ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱜᱷᱩᱴᱩ ᱨᱮᱦᱚᱸ ᱛᱟᱹᱨᱩᱵ, ᱫᱟᱜ ᱨᱮᱦᱚᱸ ᱛᱟᱭᱟᱱ, ᱚᱱᱠᱟᱱ ᱫᱚᱥᱟ ᱦᱩᱭ ᱟᱠᱟᱱᱟ ᱟᱵᱚ ᱦᱚᱲ ᱦᱚᱯᱚᱱᱟᱜ᱾ ᱡᱟᱦᱟᱸ ᱞᱮᱠᱟ ᱦᱚᱲᱢᱚ ᱫᱟᱲᱮ ᱠᱷᱟᱴᱟᱣ ᱠᱟᱛᱮ ᱫᱤᱱ ᱠᱚ ᱠᱷᱟᱸᱰᱟᱣᱮᱫ ᱨᱮᱦᱚᱸ, ᱦᱚᱲ ᱦᱚᱯᱚᱱᱟᱜ ᱥᱩᱠ ᱛᱮ ᱡᱟᱹᱯᱤᱫ ᱵᱟᱹᱱᱩᱜᱼᱟ᱾ ᱢᱤᱫ ᱫᱷᱟᱨᱮ ᱦᱤᱸᱥᱟᱹᱞᱤᱭᱟᱹ ᱠᱚᱣᱟᱜ ᱥᱟᱥᱮᱛ ᱱᱟᱦᱟᱪᱟᱨ ᱟᱨ ᱢᱤᱫ ᱫᱷᱟᱨᱮ ᱵᱤᱨ ᱨᱮᱱ ᱡᱤᱵᱽᱼᱡᱤᱭᱟᱹᱞᱤ ᱪᱟᱥ ᱟᱵᱟᱫ ᱠᱚ ᱩᱡᱟᱹᱲ ᱤᱫᱤᱭᱮᱫᱟ᱾ ᱚᱠᱟ ᱥᱮᱫᱚᱜ ᱟᱢ? ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱠᱩᱞᱤᱭᱟᱱᱟ ᱵᱞᱚᱠ ᱜᱮᱱᱰᱟ ᱜᱨᱟᱢ ᱯᱚᱧᱪᱟᱭᱮᱛ ᱮᱞᱟᱠᱟ ᱨᱮᱱ ᱦᱚᱲᱟᱜ ᱚᱱᱠᱟᱱ ᱦᱟᱞᱚᱛ ᱦᱩᱭ ᱟᱠᱟᱱᱟ᱾ ᱯᱟᱨᱚᱢᱮᱱ ᱵᱟᱨ ᱯᱮ ᱥᱮᱨᱢᱟ ᱢᱟᱲᱟᱝ ᱠᱷᱚᱱᱟᱜ ᱥᱟᱱᱟᱢ ᱪᱟᱥ ᱟᱵᱟᱫ ᱜᱮ ᱵᱤᱨ ᱦᱟᱹᱛᱤ ᱦᱚᱛᱮᱛᱮ ᱞᱚᱥᱴᱚᱜ ᱠᱟᱱ ᱛᱟᱠᱚᱣᱟ᱾ ᱫᱟᱨᱮ ᱪᱚᱴ ᱨᱮ ᱢᱟᱪᱟ ᱵᱮᱱᱟᱣ ᱠᱟᱛᱮ ᱦᱟᱹᱛᱤ ᱴᱷᱮᱱ ᱠᱷᱚᱱ ᱟᱵᱟᱫ ᱵᱟᱧᱪᱟᱣ ᱨᱮᱭᱟᱜ ᱠᱚ ᱠᱩᱨᱩᱢᱩᱴᱩᱭᱮᱫᱟ᱾ ᱯᱷᱚᱨᱮᱥᱴ ᱰᱤᱯᱟᱨᱴ ᱥᱮ ᱥᱚᱨᱠᱟᱨ ᱱᱟᱥᱮ ᱦᱚᱸ ᱵᱟᱭ ᱢᱮᱫ ᱞᱩᱛᱩᱨᱟᱜ ᱠᱟᱱᱟ᱾ ᱥᱟᱨᱟ ᱵᱚᱪᱷᱚᱨ ᱨᱮᱭᱟᱜ ᱟᱵᱟᱫ ᱠᱷᱚᱛᱤ ᱞᱮᱱᱠᱷᱟᱱ ᱡᱚᱢᱟ ᱠᱚ ᱪᱮᱫ? ᱪᱚᱞᱚ ᱮᱱᱠᱷᱟᱱ ᱚᱸᱰᱮᱱ ᱟᱛᱳ ᱦᱚᱲᱟᱜ ᱵᱟᱹᱲᱤᱡ ᱦᱟᱞᱚᱛ ᱨᱮᱭᱟᱜ ᱪᱤᱛᱟᱹᱨ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩᱣᱟᱜ ᱨᱤᱯᱳᱨᱴ ᱠᱷᱚᱱ ᱵᱚᱱ ᱵᱟᱲᱟᱭ ᱞᱮᱜᱮ᱾ ᱡᱚᱦᱟᱨ, ᱫᱤᱥᱚᱢ ᱯᱮᱲᱟ, ᱟᱯᱮ ᱯᱮ ᱧᱮᱞᱮᱜᱼᱟ, ᱱᱚᱣᱟ ᱦᱩᱭᱩᱜ ᱠᱟᱱᱟ ᱳᱰᱤᱥᱟ, ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ, ᱠᱳᱲᱤᱭᱚᱬᱟ ᱵᱞᱚᱠ, ᱵᱩᱭᱫᱩᱠᱚᱴᱷᱟ ᱟᱹᱛᱩ ᱨᱮ ᱱᱚᱜᱼᱚᱭ ᱞᱤᱧ ᱥᱮᱴᱮᱨ ᱟᱠᱟᱱᱟ᱾ ᱱᱚᱰᱮ ᱟᱯᱮ ᱯᱮ ᱧᱮᱞᱮᱜᱼᱟ, ᱫᱤᱥᱚᱢ ᱯᱮᱲᱟ, ᱡᱟᱦᱟᱸ ᱯᱚᱨᱤᱥᱛᱷᱤᱛᱤ, ᱱᱚᱣᱟ ᱢᱤᱫᱴᱟᱝ ᱵᱩᱨᱩ ᱥᱩᱨ ᱨᱮᱞᱮ ᱛᱤᱸᱜᱩ ᱟᱠᱟᱱᱟ᱾ ᱱᱩᱠᱩ ᱠᱚ ᱦᱩᱭᱩᱜ ᱠᱟᱱᱟ ᱚᱱᱟ ᱟᱹᱛᱩ ᱨᱮᱱ ᱪᱟᱹᱥᱤ᱾ ᱩᱱᱠᱩ ᱪᱟᱹᱥᱤ ᱦᱚᱲ ᱟᱠᱚ ᱛᱮᱦᱮᱧ ᱱᱚᱣᱟ ᱪᱟᱥ ᱠᱨᱤᱥᱤ ᱪᱮᱫ ᱞᱮᱠᱟ ᱠᱷᱤᱛᱤ ᱟᱠᱟᱱᱟ, ᱟᱵᱚ ᱱᱤᱭᱩᱡᱽ ᱴᱤᱢ ᱠᱚ ᱯᱷᱳᱱ ᱟᱫᱮ ᱛᱟᱦᱮᱸᱫ᱾ ᱚᱱᱟ ᱠᱷᱟᱹᱛᱤᱨ ᱟᱹᱞᱤᱧ ᱞᱤᱧ ᱥᱮᱴᱮᱨ ᱞᱮᱱ ᱛᱟᱦᱮᱸᱫ ᱱᱚᱣᱟ ᱵᱩᱭᱫᱚᱠᱚᱴᱷᱟ ᱟᱹᱛᱩ ᱛᱮ, ᱠᱚᱲᱤᱭᱚᱬᱟ ᱵᱞᱚᱠ, ᱢᱚᱭᱩᱨᱵᱷᱚᱸᱡᱽ ᱰᱤᱥᱴᱨᱤᱠᱴ ᱨᱮᱭᱟᱜ ᱠᱚᱲᱤᱭᱚᱬᱟ ᱵᱞᱚᱠ᱾ ᱱᱩᱠᱩ ᱪᱟᱹᱥᱤ ᱠᱚ ᱟᱠᱚ ᱢᱟᱪᱟᱨᱮ ᱡᱟᱹᱯᱤᱫ ᱵᱟᱹᱱᱩᱜ ᱟᱱᱟ, ᱢᱮᱱᱠᱷᱟᱱ ᱥᱤᱧ ᱧᱤᱫᱟᱹ ᱦᱟᱹᱛᱤ ᱠᱚ ᱦᱤᱡᱩᱜ ᱠᱟᱱᱟ᱾ ᱥᱤᱧ ᱵᱮᱲᱟ ᱦᱚᱸᱠᱚ ᱦᱤᱡᱩᱜᱼᱟ, ᱧᱤᱫᱟᱹ ᱦᱚᱸᱠᱚ ᱦᱤᱡᱩᱜᱼᱟ᱾ ᱫᱩᱠ ᱨᱮᱭᱟᱜ ᱠᱟᱛᱷᱟ᱾ ᱚᱱᱠᱟᱜᱮ ᱟᱹᱞᱤᱧ ᱥᱩᱨ ᱨᱮ ᱟᱨ ᱢᱤᱫᱴᱤᱡ ᱵᱟᱹᱵᱩ ᱢᱮᱱᱟᱭᱟ᱾ ᱠᱮᱢᱨᱟᱢᱮᱱ ᱤᱧ ᱢᱮᱛᱟ ᱵᱤᱱᱟ, ᱱᱚᱛᱮ ᱠᱟᱹᱴᱤᱡ ᱥᱩᱨ ᱛᱮ ᱟᱹᱜᱩᱭ ᱵᱤᱱ᱾ ᱵᱟᱹᱵᱩ, ᱩᱱᱠᱩ ᱦᱟᱹᱛᱤ ᱪᱮᱫ ᱞᱮᱠᱟᱱ ᱵᱮᱲᱟ ᱨᱮᱠᱚ ᱥᱮᱴᱮᱨᱚᱜ ᱠᱟᱱᱟ, ᱠᱟᱹᱴᱤᱡ ᱞᱟᱹᱭ ᱢᱮ᱾ ᱛᱟᱨᱟᱥᱤᱧ ᱥᱚᱢᱚᱭ ᱠᱷᱚᱱ᱾ ᱛᱟᱨᱟᱥᱤᱧ ᱥᱚᱢᱚᱭ᱾ ᱦᱳᱭ, 3ᱴᱟ ᱜᱟᱱ ᱥᱚᱢᱚᱭ᱾ ᱟᱪᱪᱷᱟ, ᱟᱯᱮ ᱩᱱᱠᱩ ᱦᱟᱹᱛᱤ ᱠᱚ ᱚᱠᱟ ᱞᱮᱠᱟ ᱯᱮ ᱞᱟᱜᱟᱭᱮᱫ ᱠᱚᱣᱟ, ᱠᱟᱹᱴᱤᱡ ᱞᱟᱹᱭ ᱧᱚᱜ ᱢᱮ᱾ ᱦᱟᱹᱛᱤ ᱫᱚ ᱴᱚᱨᱪ ᱥᱟᱵ ᱠᱟᱛᱮ ᱞᱮ ᱞᱟᱜᱟᱭᱮᱫ ᱠᱚᱣᱟ᱾ ᱫᱤᱱ ᱵᱮᱲᱟ ᱫᱚ ᱤᱱᱠᱟᱹ ᱜᱮ, ᱟᱨ ᱫᱷᱤᱨᱤ ᱠᱚᱛᱮ ᱞᱮ ᱪᱟᱯᱟᱫ ᱵᱟᱲᱟᱭᱮᱫ ᱠᱚᱣᱟ, ᱜᱤᱸᱰᱣᱟᱹᱨᱤ ᱠᱚᱛᱮ᱾ ᱮᱱ ᱨᱮᱦᱚᱸ ᱠᱚ ᱡᱚᱢᱮᱫ ᱜᱮᱭᱟ᱾ ᱮᱱᱛᱮ ᱨᱮᱦᱚᱸ ᱠᱚ ᱡᱚᱢᱮᱫ ᱜᱮᱭᱟ, ᱟᱨ ᱠᱚ ᱦᱤᱡᱩᱜ ᱠᱟᱱ ᱜᱮᱭᱟ᱾ ᱦᱤᱡᱩᱜ ᱠᱟᱱ ᱜᱮᱭᱟ᱾ ᱟᱨ ᱵᱚᱭᱦᱟ, ᱫᱩᱠ ᱨᱮᱭᱟᱜ ᱠᱟᱛᱷᱟ, ᱵᱩᱭᱫᱚᱠᱚᱴᱷᱟ ᱟᱹᱛᱩ, ᱡᱟᱦᱟᱸ ᱢᱚᱭᱩᱨᱵᱷᱚᱸᱡᱽ ᱨᱮᱭᱟᱜ ᱠᱚᱲᱤᱭᱚᱬᱟ ᱵᱞᱚᱠ ᱥᱩᱨ ᱨᱮ ᱵᱩᱭᱫᱚᱠᱚᱴᱷᱟ ᱟᱹᱛᱩ, ᱚᱱᱟ ᱡᱤᱯᱤ ᱦᱩᱭᱩᱜ ᱠᱟᱱᱟ, ᱚᱠᱟ ᱡᱤᱯᱤ ᱠᱟᱱᱟ ᱱᱚᱣᱟ ᱫᱚ ᱛᱟᱵᱚ? ᱜᱮᱱᱰᱟ ᱡᱤᱯᱤ᱾ ᱜᱮᱱᱰᱟ ᱡᱤᱯᱤ᱾ ᱜᱮᱸᱰᱟ ᱡᱤᱯᱤ ᱟᱹᱛᱩ, ᱵᱩᱭᱫᱟᱹ ᱠᱚᱴᱷᱟ ᱟᱹᱛᱩ ᱨᱮᱭᱟᱜ ᱜᱮᱸᱰᱟ ᱡᱤᱯᱤ᱾ ᱚᱱᱠᱟᱜᱮ ᱟᱨ ᱢᱤᱫᱴᱤᱡ ᱪᱟᱹᱥᱤ ᱵᱚᱱ ᱠᱩᱞᱤᱭᱮᱭᱟ᱾ ᱜᱚᱢᱠᱮ, ᱟᱹᱵᱤᱱ ᱵᱤᱱ ᱞᱟᱹᱭᱟ, ᱟᱹᱵᱤᱱᱟᱜ ᱪᱮᱫ ᱞᱮᱠᱟ ᱠᱚ ᱠᱷᱤᱛᱤ ᱟᱠᱟᱫ, ᱠᱟᱹᱴᱤᱡ ᱞᱟᱹᱭ ᱵᱤᱱ, ᱞᱟᱹᱭ ᱵᱤᱱ, ᱞᱟᱹᱭ ᱵᱤᱱ᱾ ᱦᱚᱸ, ᱟᱹᱞᱤᱧ ᱱᱚᱝᱠᱟ ᱠᱚ ᱡᱚᱢ ᱟᱠᱟᱫᱼᱟ, ᱦᱚᱨᱦᱚ ᱦᱚᱨᱦᱚ ᱛᱩᱞᱩᱡ ᱛᱮᱞᱮ ᱡᱚᱢ ᱪᱟᱵᱟ ᱦᱚᱪᱚ ᱟᱠᱟᱫᱼᱟ᱾ ᱟᱨ ᱡᱚᱢ ᱪᱟᱵᱟ ᱠᱟᱛᱮ ᱨᱮᱦᱚᱸ ᱱᱤᱛᱚᱜ ᱞᱮ ᱦᱚᱨᱦᱚᱭᱮᱫ ᱜᱮᱭᱟ, ᱦᱚᱨᱦᱚ ᱪᱟᱹᱞᱩ ᱟᱠᱟᱱ ᱜᱮ ᱛᱟᱞᱮᱭᱟ᱾ ᱟᱨ ᱥᱚᱨᱠᱟᱨ ᱠᱚᱯᱮ ᱪᱮᱫ ᱠᱚᱯᱮ ᱞᱟᱹᱭ ᱟᱠᱚ ᱠᱟᱱᱟ? ᱥᱚᱨᱠᱟᱨ ᱦᱚᱸ ᱵᱟᱨᱚᱢᱵᱟᱨ ᱞᱮ ᱡᱳᱜᱟᱡᱳᱜᱽ ᱠᱮᱫ ᱠᱚᱣᱟ, ᱠᱷᱟᱛᱟ ᱯᱚᱛᱨᱚ ᱦᱚᱸᱞᱮ ᱮᱢᱟᱫ ᱠᱚᱣᱟ, ᱟᱨ ᱱᱚᱣᱟ ᱯᱚᱴᱟ ᱠᱚᱦᱚᱸ ᱞᱮ ᱮᱢᱟᱫ ᱠᱚᱣᱟ, ᱮᱱᱛᱮ ᱨᱮᱦᱚᱸ ᱱᱤᱛ ᱦᱟᱹᱵᱤᱡ ᱥᱚᱨᱠᱟᱨ ᱵᱟᱭ ᱠᱚᱭᱚᱜ ᱟᱠᱟᱫ ᱞᱮᱜᱮᱭᱟ᱾ ᱫᱩᱠ ᱨᱮᱭᱟᱜ ᱠᱟᱛᱷᱟ, ᱱᱚᱣᱟ ᱵᱩᱭᱫᱟᱹ ᱠᱚᱴᱷᱟ ᱟᱹᱛᱩ ᱨᱮᱞᱤᱧ ᱛᱤᱸᱜᱩ ᱟᱠᱟᱱᱟ᱾ ᱥᱚᱨᱠᱟᱨ ᱠᱚ ᱵᱟᱨᱚᱢᱵᱟᱨ ᱠᱚ ᱡᱟᱱᱟᱣᱟᱭ ᱠᱟᱱ ᱛᱟᱦᱮᱸᱫ, ᱮᱱ ᱨᱮᱦᱚᱸ ᱥᱚᱨᱠᱟᱨ ᱟᱠᱚᱣᱟᱜ ᱠᱟᱛᱷᱟ ᱵᱟᱭ ᱟᱸᱡᱚᱢᱮᱜᱼᱟ᱾ ᱵᱷᱟᱨᱚᱛ ᱫᱤᱥᱚᱢ, ᱥᱟᱨᱟ ᱵᱷᱟᱨᱚᱛ ᱨᱮ ᱯᱟᱞᱮ ᱟᱹᱫᱤᱵᱟᱹᱥᱤ ᱫᱚ ᱜᱚᱴᱟ ᱜᱮ ᱱᱚᱝᱠᱟ ᱱᱟᱦᱟᱪᱟᱨ ᱨᱮᱜᱮ ᱢᱮᱱᱟᱜ ᱠᱚᱣᱟ᱾ ᱢᱤᱢᱤᱫᱴᱟᱝ ᱪᱟᱹᱥᱤ ᱢᱮᱱᱟᱜ ᱠᱚᱣᱟ, ᱚᱠᱚᱭᱟᱜ ᱫᱚ 30 ᱠᱩᱭᱤᱱᱴᱟᱞ, ᱚᱠᱚᱭᱟᱜ 40 ᱠᱩᱭᱤᱱᱴᱟᱞ, 50 ᱠᱩᱭᱤᱱᱴᱟᱞ ᱦᱟᱹᱨᱤᱡ ᱛᱮᱦᱮᱧ ᱠᱚ ᱠᱷᱤᱛᱤ ᱟᱠᱟᱱᱟ᱾ ᱱᱚᱣᱟ ᱦᱩᱭᱩᱜ ᱠᱟᱱᱟ ᱚᱱᱠᱟᱱ ᱡᱟᱭᱜᱟ, ᱳᱰᱤᱥᱟ, ᱢᱚᱭᱩᱨᱵᱷᱚᱸᱡᱽ ᱰᱤᱥᱴᱨᱤᱠᱴ, ᱠᱚᱲᱤᱚᱲᱟ ᱵᱞᱚᱠ ᱨᱮᱭᱟᱝ ᱵᱩᱭᱫᱟᱹ ᱠᱚᱴᱷᱟ ᱟᱹᱛᱩ ᱠᱟᱱᱟ᱾ ᱵᱩᱭᱫᱟᱹ ᱠᱚᱴᱷᱟ ᱟᱹᱛᱩ, ᱱᱚᱣᱟ ᱵᱩᱨᱩ ᱡᱟᱯᱟᱜ ᱠᱷᱚᱱ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾ ᱟᱹᱛᱩ ᱫᱚ? ᱵᱟᱨᱩᱰᱤ᱾ ᱵᱞᱚᱠ? ᱯᱟᱹᱛᱤᱭᱟᱹ᱾ ᱠᱩᱞᱤᱭᱟᱹ ᱮᱱᱛᱮ ᱵᱞᱚᱠ ᱫᱚ᱾ ᱟᱪᱪᱷᱟ, ᱪᱮᱫ ᱞᱮᱠᱟ ᱚᱥᱩᱵᱤᱫᱷᱟ ᱜᱷᱚᱴᱚᱱ ᱞᱟᱹᱭ ᱵᱤᱱ? ᱦᱟᱹᱛᱤ ᱱᱚᱝᱠᱟ ᱠᱚ ᱡᱚᱢ ᱪᱟᱵᱟᱭᱮᱫ ᱛᱟᱞᱮ, ᱦᱩᱲᱩ ᱢᱟ ᱠᱷᱟᱹᱞᱤ ᱚᱠᱟ ᱦᱚᱸ ᱵᱟᱞᱮ ᱜᱟᱱᱟ, ᱜᱮᱞᱮ ᱵᱤᱞᱤ ᱠᱟᱛᱮ ᱨᱚᱦᱚᱭ ᱠᱷᱚᱱ ᱞᱮ ᱦᱚᱨᱚ ᱠᱟᱱᱟ, ᱵᱟᱞᱮ ᱜᱟᱱ ᱫᱟᱲᱮᱭᱟᱜ ᱠᱟᱱ ᱫᱚ᱾ ᱦᱚᱨᱚ ᱛᱩᱞᱩᱡ ᱞᱮ ᱡᱚᱢ ᱦᱚᱪᱚᱭᱟ, ᱦᱟᱹᱛᱤ ᱤᱭᱟᱹ ᱠᱚ ᱡᱚᱢᱮᱜᱼᱟ ᱮᱱᱛᱮ ᱛᱟᱨᱟᱥᱤᱧ ᱠᱷᱚᱱ ᱫᱚ᱾ ᱟᱫᱚ ᱥᱚᱨᱠᱟᱨ ᱠᱚᱫᱚ ᱵᱟᱯᱮ? ᱥᱚᱨᱠᱟᱨ ᱢᱟ ᱨᱮᱡᱚᱨ ᱠᱚᱨᱮᱱ ᱤᱭᱟᱹ ᱠᱚᱞᱮ ᱤᱫᱤ ᱠᱮᱜᱼᱟ, ᱠᱟᱜᱚᱡᱽ ᱠᱚ, ᱯᱚᱴᱟ ᱠᱚ, ᱚᱠᱟ ᱦᱚᱸ ᱵᱟᱞᱮ ᱜᱟᱱ ᱞᱮᱱ, ᱵᱟᱠᱚ ᱮᱢᱟᱜ ᱞᱮ᱾ ᱱᱤᱛ ᱵᱷᱳᱨ ᱦᱚᱸ ᱵᱟᱯᱮ ᱧᱟᱢ ᱱᱤᱛ ᱦᱚᱸ ᱵᱟᱞᱮ ᱧᱟᱢ ᱟᱠᱟᱫ, ᱛᱮᱦᱮᱧ ᱜᱟᱯᱟ ᱦᱚᱸ ᱵᱟᱝᱟ᱾ ᱟᱯᱮ ᱱᱚᱣᱟ ᱢᱟᱪᱟ ᱨᱮ ᱯᱮ ᱦᱚᱨᱦᱚᱭᱮᱫ ᱠᱚᱣᱟ ᱦᱟᱹᱛᱤ? ᱢᱟᱪᱟ ᱨᱮᱜᱮ ᱞᱮ ᱛᱟᱦᱮᱱ ᱠᱟᱱᱟ, ᱟᱫᱚ ᱚᱠᱟ ᱥᱮᱫ ᱨᱮᱢ ᱛᱟᱦᱮᱱᱟ? ᱡᱟᱦᱟᱸ ᱜᱮᱞᱮ ᱡᱚᱢ ᱪᱟᱵᱟ ᱦᱚᱪᱚᱭᱮᱫ ᱜᱮᱭᱟ, ᱡᱚᱢ ᱪᱟᱵᱟ ᱦᱚᱪᱚ ᱠᱮᱭᱟ ᱞᱮ ᱱᱤᱛ ᱫᱚ, ᱮᱱᱛᱮ ᱛᱤᱱᱟᱹᱜ ᱥᱤᱢ ᱞᱮᱠᱟᱢ ᱞᱟᱜᱟᱭᱮᱭᱟ᱾ ᱟᱪᱪᱷᱟ, ᱥᱚᱨᱠᱟᱨ ᱢᱟ ᱵᱟᱭ ᱮᱢᱟ ᱯᱮ ᱠᱟᱱᱟ ᱪᱮᱫ ᱦᱚᱸ, ᱪᱮᱫ ᱦᱚᱸ ᱵᱟᱭ ᱮᱢᱟ ᱞᱮ ᱠᱟᱱᱟ᱾ ᱟᱨ ᱥᱚᱨᱠᱟᱨ ᱵᱟᱭ ᱮᱢᱟ ᱯᱮ ᱠᱷᱟᱱ ᱟᱯᱮᱭᱟᱜ ᱪᱮᱫ ᱯᱮ ᱩᱯᱟᱹᱭ ᱟᱠᱟᱫ? ᱪᱮᱫ ᱯᱮ ᱩᱯᱟᱹᱭᱟᱞᱮ? ᱟᱯᱮ ᱜᱮ ᱛᱟᱵᱚ, ᱟᱫᱚ ᱛᱚ ᱟᱞᱮ ᱢᱟ ᱮᱢ ᱵᱷᱟᱜᱟᱣ ᱜᱚᱫ ᱟᱠᱟᱱᱟᱞᱮ᱾ ᱪᱮᱫ? ᱟᱫᱚ ᱟᱞᱮ ᱞᱮ ᱢᱤᱫᱴᱤᱱ ᱢᱤᱫ ᱠᱟᱛᱮ ᱦᱟᱹᱛᱤ ᱥᱮᱫ ᱞᱟᱹᱲᱦᱟᱹᱭ ᱦᱩᱭᱩᱜᱼᱟ᱾ ᱪᱮᱫ ᱞᱮᱠᱟ ᱯᱮ ᱞᱟᱹᱲᱦᱟᱹᱭᱟ? ᱜᱚᱡ ᱠᱚᱣᱟᱞᱮ, ᱟᱫᱚ ᱡᱟᱦᱟᱸ ᱟᱠᱟᱱ ᱜᱮ ᱞᱮ ᱢᱮᱱᱮᱜᱼᱟ, ᱡᱚᱢ ᱪᱟᱵᱟ ᱠᱟᱨ ᱪᱮᱫ ᱦᱚᱸ ᱵᱟᱞᱮ ᱜᱟᱱᱮᱜᱼᱟ᱾ ᱯᱷᱚᱨᱮᱥᱴᱚᱨ ᱦᱚᱸᱯᱮ ᱞᱟᱹᱭ ᱟᱫᱮ ᱛᱟᱦᱮᱸᱫ? ᱞᱟᱹᱭ ᱟᱫᱮᱭᱟᱞᱮ᱾ ᱚᱞ ᱠᱟᱛᱮ ᱯᱮ ᱮᱢᱟ? ᱚᱞ ᱠᱟᱛᱮ ᱞᱮ ᱮᱢᱟ ᱫᱮᱭᱟ, ᱦᱟᱱᱟ ᱛᱚᱦᱥᱤᱞᱫᱟᱨ ᱠᱚᱴᱷᱮᱱ ᱞᱮ ᱪᱟᱞᱟᱣ ᱮᱱᱟ, ᱵᱟᱝ ᱜᱟᱱᱚᱜ ᱠᱟᱱᱟ, ᱪᱮᱫ ᱞᱮ ᱢᱮᱱᱟ? ᱮᱱ ᱨᱮᱦᱚᱸ ᱵᱟᱭ ᱟᱸᱡᱚᱢ ᱞᱮᱫ ᱜᱮᱭᱟ᱾ ᱵᱟᱭ ᱟᱸᱡᱚᱢ ᱞᱮᱱ ᱜᱮ ᱱᱚᱜᱼᱚᱭ ᱮᱱᱛᱮ ᱟᱹᱣᱨᱤ ᱞᱮ ᱧᱟᱢ᱾ ᱛᱤᱱᱟᱹᱝ ᱦᱚᱲᱟᱜ ᱪᱟᱹᱥᱤᱭᱟᱜ ᱱᱚᱝᱠᱟ? ᱪᱟᱹᱥᱤ ᱡᱚᱛᱚ ᱞᱮ ᱪᱟᱞᱟᱣ ᱠᱟᱛᱮ ᱞᱮ ᱢᱮᱱᱟᱜ ᱞᱮᱭᱟ, ᱵᱟᱠᱚ ᱮᱢ ᱛᱤᱱᱟᱹᱝ ᱦᱚᱲᱟᱜ ᱠᱚ ᱡᱚᱢ ᱟᱠᱟᱫ? ᱦᱮᱸ? ᱛᱤᱱᱟᱹᱝ ᱦᱚᱲᱟᱜ ᱠᱚ ᱡᱚᱢ ᱟᱠᱟᱫ? ᱡᱚᱢ ᱟᱠᱟᱫ ᱫᱤᱱ ᱠᱟᱞᱚᱢ ᱥᱮ ᱱᱮᱥ? ᱱᱮᱥ᱾ ᱱᱮᱥᱟᱜ ᱫᱚ 14-15 ᱡᱚᱱ ᱜᱟᱱ ᱠᱚ ᱡᱚᱢ ᱟᱠᱟᱫ ᱛᱟᱞᱮᱭᱟ᱾ ᱵᱟᱨᱭᱟ ᱴᱚᱞᱟ ᱨᱮᱭᱟᱜ ᱵᱩᱭᱫᱩ ᱜᱚᱴᱟ ᱵᱟᱹᱨᱩᱰᱤ ᱫᱚ ᱪᱟᱵᱟ ᱩᱛᱟᱹᱨ ᱟᱠᱟᱱᱟ᱾ ᱟᱨ ᱦᱚᱲᱟᱜ ᱠᱚᱫᱚ ᱵᱟᱞᱮ ᱞᱟᱹᱭ ᱫᱟᱲᱮᱭᱟᱜᱼᱟ᱾ ᱡᱚᱢ ᱵᱟᱠᱚ ᱡᱚᱢᱮᱫ ᱛᱟᱠᱚ ᱜᱮᱭᱟ᱾ ᱟᱫᱚ ᱟᱞᱮ ᱫᱚ ᱞᱮ ᱟᱨᱫᱟᱥᱮᱫ ᱜᱮᱭᱟ, ᱮᱱ ᱨᱮᱦᱚᱸ ᱵᱟᱝ ᱜᱟᱱᱚᱜ ᱠᱟᱱ ᱛᱟᱞᱮᱭᱟ᱾ ᱚᱱᱠᱟᱧ ᱩᱫᱩᱜᱮᱜᱼᱟ᱾ ᱚᱱᱟ ᱫᱚ ᱦᱟᱹᱛᱤ ᱠᱚ ᱡᱚᱢ ᱟᱠᱟᱫᱼᱟ? ᱦᱟᱹᱛᱤ ᱠᱚ ᱡᱚᱢ ᱟᱠᱟᱫᱼᱟ᱾ ᱟᱪᱪᱷᱟ᱾ ᱦᱮᱢᱵᱨᱚᱢ᱾ ᱥᱟᱹᱝᱠᱤ ᱦᱮᱢᱵᱨᱚᱢ ᱛᱟᱵᱚ᱾ ᱵᱟᱹᱫᱽ ᱨᱮ ᱦᱩᱲᱩ ᱠᱚ ᱡᱚᱢ ᱪᱟᱵᱟ ᱠᱮᱜᱼᱟ᱾ ᱢᱤᱫ ᱡᱟᱭᱜᱟ ᱨᱮ ᱦᱩᱭᱩᱜ ᱠᱟᱱᱟ 2 ᱢᱟᱲ ᱡᱟᱭᱜᱟ, ᱟᱨ ᱢᱤᱫ ᱡᱟᱭᱜᱟ ᱨᱮ ᱦᱩᱭᱩᱜ ᱠᱟᱱᱟ 2 ᱢᱟᱲ ᱡᱟᱭᱜᱟ, 4 ᱢᱟᱲ ᱡᱟᱭᱜᱟ᱾ ᱱᱚᱰᱮ ᱠᱚ ᱡᱚᱛᱚ ᱛᱮ ᱦᱩᱭᱩᱜ ᱠᱟᱱᱟ 5 ᱢᱟᱲ ᱡᱟᱭᱜᱟ ᱠᱚ ᱡᱚᱢ ᱪᱟᱵᱟ ᱠᱮᱜᱼᱟ᱾ ᱪᱮᱫ ᱤᱧ ᱪᱤᱠᱟᱹᱭᱟ ᱱᱚᱣᱟ? ᱤᱧ ᱢᱟ ᱱᱮᱛᱮ ᱨᱮᱜᱮ ᱛᱤᱧ ᱵᱟᱹᱫᱽ ᱠᱷᱮᱛ ᱢᱟ, ᱟᱨ ᱪᱮᱫ ᱤᱧ ᱪᱤᱠᱟᱹᱭᱟ ᱢᱟ? ᱚᱠᱚᱭ ᱜᱮ ᱥᱚᱨᱠᱟᱨ ᱜᱮ ᱱᱤᱛᱚᱜ ᱵᱩᱫᱷᱤ ᱫᱤᱥᱟᱹ ᱫᱚ ᱮᱢᱟᱦᱟᱹᱧᱟ ᱥᱮ ᱵᱟᱯᱮ ᱮᱢᱟᱦᱟᱹᱧᱟ? ᱟᱫᱚ ᱪᱤᱞᱤ ᱠᱚ ᱡᱚᱢ ᱠᱮᱜᱼᱟ? ᱦᱟᱹᱛᱤ ᱠᱚ ᱡᱚᱢ ᱠᱮᱜᱼᱟ᱾ ᱛᱤᱥ ᱠᱚ ᱡᱚᱢ ᱠᱮᱜᱼᱟ? ᱦᱟᱹᱛᱤ ᱢᱟᱱᱮ ᱦᱚᱞᱟ ᱢᱟᱦᱫᱮᱨ ᱠᱚ ᱡᱚᱢ ᱠᱮᱜᱼᱟ, ᱩᱱᱟᱹᱜ ᱫᱤᱱ ᱠᱚᱫᱚ ᱵᱟᱹᱧ ᱴᱷᱤᱠᱟᱹ ᱫᱟᱲᱮᱭᱟᱜ ᱠᱟᱱᱟ᱾ ᱛᱮᱦᱮᱧ ᱦᱚᱸᱠᱚ ᱡᱚᱢ ᱠᱮᱜᱼᱟ ᱟᱨ ᱦᱚᱞᱟ ᱢᱟᱦᱫᱮᱨ ᱦᱚᱸᱠᱚ ᱡᱚᱢ ᱠᱮᱜᱼᱟ᱾ ᱫᱤᱱ ᱜᱮᱠᱚ ᱡᱚᱢᱮᱜᱼᱟ, ᱵᱟᱠᱚ ᱟᱸᱡᱚᱢᱮᱜᱼᱟ, ᱵᱟᱠᱷᱟᱱ ᱞᱮ ᱴᱷᱩ ᱜᱚᱡ ᱞᱮ ᱯᱟᱲᱟᱣ ᱠᱚᱣᱟ᱾ ᱟᱫᱚ ᱡᱟᱦᱟᱸ ᱠᱟᱱ ᱜᱮ᱾ ᱥᱚᱨᱠᱟᱨ ᱫᱚᱵᱤᱱ ᱞᱟᱹᱭ ᱵᱟᱲᱟ ᱟᱫᱮ ᱛᱟᱦᱮᱸᱫ? ᱥᱚᱨᱠᱟᱨ ᱢᱟ ᱱᱩᱠᱩ ᱯᱷᱚᱨᱮᱥᱴ ᱠᱩᱲᱤ ᱠᱚᱜᱮ ᱞᱮ ᱞᱟᱹᱭ ᱵᱟᱲᱟ ᱟᱫ ᱠᱚ ᱛᱟᱦᱮᱸᱫ, ᱟᱫᱚ ᱱᱩᱠᱩ ᱦᱚᱸ ᱵᱟᱠᱚ ᱦᱤᱡᱩᱜᱼᱟ ᱟᱨ ᱰᱟᱹᱝᱨᱤ ᱞᱮᱠᱟ ᱠᱚ ᱢᱮᱱ ᱠᱮᱜᱼᱟ, "ᱵᱟᱞᱮ ᱜᱩᱯ ᱯᱮᱭᱟ᱾" ᱛᱤᱱᱟᱹᱝ ᱦᱩᱭᱩᱜ ᱛᱟᱦᱮᱸᱫ ᱱᱚᱣᱟ ᱵᱟᱹᱫᱽ? ᱱᱚᱣᱟ ᱢᱤᱫᱴᱟᱝ ᱨᱮ ᱦᱩᱭᱩᱜᱼᱟ 35 ᱟᱲᱦᱟ᱾ ᱟᱨ ᱢᱤᱫᱴᱟᱝ ᱨᱮ ᱦᱩᱭᱩᱜᱼᱟ 30 ᱟᱲᱦᱟ᱾ ᱚᱠᱚᱭ ᱚᱠᱚᱭ ᱠᱚᱵᱤᱱ ᱞᱟᱹᱭᱟᱫ ᱠᱚ ᱛᱟᱦᱮᱸᱫ ᱥᱚᱨᱠᱟᱨ ᱫᱚ? ᱥᱚᱨᱠᱟᱨ ᱫᱚ ᱱᱩᱠᱩ ᱯᱷᱚᱨᱮᱥᱴ ᱠᱚᱜᱮ ᱱᱟᱦᱟᱜ ᱞᱤᱧ ᱞᱟᱹᱭᱟᱫ ᱠᱚ ᱛᱟᱦᱮᱸᱫ, ᱟᱨ ᱡᱟᱦᱟᱸᱭ ᱢᱟ ᱵᱟᱹᱞᱤᱧ ᱞᱟᱹᱭ ᱟᱠᱟᱫ ᱠᱚᱣᱟ᱾ ᱟᱫᱚ ᱟᱹᱞᱤᱧ ᱢᱟ ᱵᱩᱰᱷᱤ ᱮᱨᱟ ᱦᱚᱲ, ᱚᱠᱟ ᱥᱮᱱᱮᱢ ᱪᱟᱞᱟᱜᱼᱟ, ᱚᱠᱟᱨᱮ ᱵᱩᱫᱷᱤᱢ ᱧᱟᱢᱟ? ᱟᱹᱵᱤᱱ ᱱᱚᱣᱟ ᱫᱟᱨᱮ ᱨᱮᱵᱤᱱ ᱜᱤᱛᱤᱡ ᱠᱟᱱᱟ? ᱟᱫᱚᱢ ᱜᱤᱛᱤᱡᱼᱟ, ᱵᱟᱝᱠᱷᱟᱱ ᱫᱚ ᱵᱟᱢ ᱜᱤᱛᱤᱡ ᱞᱮᱱᱠᱷᱟᱱ ᱫᱚ ᱟᱫᱚ ᱠᱤᱨᱥᱤ ᱠᱟᱜ ᱟᱢ ᱥᱮ, ᱢᱟᱱᱮ ᱱᱤᱦᱟᱹᱛᱤ ᱦᱚᱨᱦᱚ ᱢᱟ ᱦᱩᱭᱩᱜ ᱜᱮᱭᱟ᱾ ᱟᱫᱚ ᱟᱹᱵᱤᱱᱟᱜ ᱩᱭᱦᱟᱹᱨ ᱪᱮᱫ, ᱥᱚᱨᱠᱟᱨ ᱵᱟᱭ ᱮᱢᱟᱵᱤᱱ ᱠᱷᱟᱱ ᱱᱤᱛᱚᱜ? ᱟᱫᱚ ᱮᱱᱛᱮ ᱥᱚᱨᱠᱟᱨ ᱫᱚ ᱟᱡ ᱮ ᱩᱭᱦᱟᱹᱨᱟ, ᱮᱢᱟᱞᱤᱧᱟ ᱥᱮ ᱵᱟᱭ ᱮᱢᱟᱞᱤᱧᱟ᱾ ᱟᱹᱞᱤᱧ ᱢᱟ ᱢᱟᱱᱮ ᱪᱮᱫ ᱞᱤᱧ ᱡᱚᱢᱟ ᱱᱤᱛᱚᱜ ᱫᱚ? ᱵᱩᱰᱷᱤ ᱮᱨᱟ ᱦᱚᱲ, ᱟᱹᱞᱤᱧ ᱢᱟ ᱨᱟᱺᱰᱤ ᱫᱩᱠᱷᱤ, ᱱᱤᱛᱚᱜ ᱢᱟ ᱪᱤᱞᱤ ᱦᱚᱸ ᱵᱟᱠᱚ ᱠᱚᱭᱚᱜ ᱟᱹᱞᱤᱧᱟ, ᱠᱚᱭ ᱛᱮᱦᱚᱸ ᱵᱟᱠᱚ ᱮᱢᱟᱞᱤᱧᱟ ᱥᱮ ᱠᱤᱨᱤᱧ ᱛᱮᱦᱚᱸ ᱪᱮᱫ ᱛᱮᱞᱤᱧ ᱠᱤᱨᱤᱧᱟ? ᱚᱱᱟ ᱠᱷᱟᱹᱛᱤᱨ ᱛᱮ ᱟᱹᱞᱤᱧ ᱢᱟᱞᱤᱧ ᱪᱟᱥᱵᱟᱥ ᱞᱮᱫᱼᱟ᱾ ᱟᱫᱚ ᱱᱤᱛᱚᱜ ᱥᱚᱨᱠᱟᱨ ᱴᱷᱮᱱ ᱜᱮᱞᱤᱧ ᱟᱥᱟᱜ ᱠᱟᱱᱟ, ᱥᱚᱨᱠᱟᱨ ᱜᱮ ᱪᱮᱫ ᱮ ᱪᱤᱠᱟᱹ ᱟᱹᱞᱤᱧ ᱠᱟᱱᱟ, ᱪᱮᱫ ᱵᱟᱝᱟ᱾ ᱥᱚᱨᱠᱟᱨ ᱴᱷᱮᱱ ᱜᱮ ᱛᱟᱹᱞᱤᱧ ᱟᱹᱞᱤᱧᱟᱜ ᱟᱥᱟ ᱵᱷᱚᱨᱥᱟ ᱫᱚ᱾ ᱟᱯᱮ ᱥᱤᱧ ᱧᱤᱫᱟᱹ ᱫᱚ ᱱᱚᱣᱟ ᱢᱟᱪᱟ ᱨᱮᱜᱮ ᱯᱮ ᱜᱤᱛᱤᱡᱼᱟ? ᱧᱤᱫᱟᱹ ᱫᱚ ᱢᱟᱪᱟ ᱨᱮᱜᱮ ᱞᱮ ᱜᱤᱛᱤᱡ ᱠᱟᱱᱟ᱾ ᱥᱤᱧ ᱦᱚᱸ ᱧᱤᱫᱟᱹ ᱦᱚᱸᱠᱚ ᱟᱬᱜᱚᱱ ᱠᱟᱱᱟ, ᱟᱫᱚ ᱥᱤᱢ ᱞᱮᱠᱟ ᱫᱚ ᱛᱤᱱᱟᱹᱜ ᱞᱮ ᱜᱩᱯᱤᱭᱟ ᱮᱱᱛᱮᱱ? ᱟᱫᱚ ᱥᱚᱨᱠᱟᱨ ᱜᱮ ᱪᱮᱫ ᱮ ᱫᱤᱥᱟᱹ ᱟᱞᱮ ᱠᱟᱱᱟ, ᱥᱮ ᱱᱚᱛᱮ ᱨᱮᱜᱮ ᱜᱷᱮᱨᱟᱣ ᱟᱞᱮᱭᱟ ᱥᱮ ᱫᱟᱢ ᱢᱩᱡᱽᱨᱤ ᱠᱚᱜᱮ ᱮᱢᱟ ᱟᱞᱮᱭᱟ᱾ ᱠᱷᱤᱛᱤ ᱯᱩᱨᱚᱱ ᱫᱚ ᱟᱹᱣᱨᱤ ᱠᱚ ᱮᱢᱟ ᱯᱮᱭᱟ? ᱵᱟᱝ, ᱵᱟᱠᱚ ᱮᱢ ᱠᱟᱜ ᱞᱮᱭᱟ ᱠᱷᱤᱛᱤ ᱯᱩᱨᱚᱱ ᱠᱚᱦᱚᱸ᱾ ᱩᱲᱤᱥᱥᱟ ᱯᱚᱱᱚᱛ ᱵᱟᱞᱮᱥᱚᱨ ᱨᱮᱭᱟᱜ ᱰᱤᱜᱤᱨᱯᱟᱦᱤ ᱟᱛᱳ ᱫᱚ ᱠᱷᱚᱵᱚᱨ ᱨᱮᱭᱟᱜ ᱪᱩᱲᱟᱹ ᱨᱮ ᱥᱮᱴᱮᱨ ᱟᱠᱟᱱᱟ᱾ ᱢᱤᱥᱚᱱ ᱚᱞᱪᱤᱠᱤ 2025 ᱥᱟᱞᱮ ᱨᱮᱭᱟᱜ ᱡᱚᱥ ᱨᱮ ᱥᱮᱴᱮᱨᱚᱜ ᱞᱟᱹᱜᱤᱫ ᱛᱮ ᱚᱞ ᱤᱛᱩᱱ ᱟᱥᱲᱟ ᱠᱚ ᱮᱦᱚᱵ ᱟᱠᱟᱫᱟ᱾ ᱥᱮᱨᱢᱟ ᱠᱮ ᱥᱮᱨᱢᱟ ᱵᱤᱱᱤᱰ ᱠᱚ ᱦᱟᱛᱟᱣ ᱮᱫᱟ, ᱚᱱᱟ ᱥᱟᱶᱛᱮ ᱫᱷᱚᱨᱚᱢ ᱠᱚᱨᱚᱢ ᱞᱟᱭᱼᱞᱟᱠᱪᱟᱨ ᱨᱮᱭᱟᱜ ᱟᱭᱢᱟ ᱯᱟᱦᱴᱟ ᱜᱮᱠᱚ ᱠᱟᱹᱢᱤ ᱠᱟᱱᱟ᱾ ᱦᱟᱞᱮ ᱜᱮ ᱵᱟᱨᱤᱯᱟᱫᱟ ᱨᱮ ᱦᱩᱭ ᱯᱟᱨᱚᱢᱮᱱ All India Santali Writer Association ᱟᱜ ᱡᱚᱢᱮᱞᱟᱭ ᱨᱮᱦᱚᱸ ᱱᱩᱠᱩ ᱠᱚᱣᱟᱜ ᱥᱮᱱᱮᱞᱮᱫ ᱫᱚ ᱡᱩᱫᱟᱹ ᱜᱮᱭᱟ᱾ ᱵᱟᱝ ᱨᱮᱦᱚᱸ 30 ᱠᱷᱚᱱᱟᱜ 40 ᱡᱚᱱᱟ ᱦᱚᱲ ᱚᱸᱰᱮ ᱥᱮᱞᱮᱫ ᱠᱟᱛᱮ ᱟᱠᱷᱲᱟ ᱠᱚ ᱥᱟᱹᱠᱷᱤ ᱥᱚᱵᱷᱟ ᱞᱮᱫᱟ᱾ ᱵᱟᱨᱤᱯᱟᱫᱟ ᱨᱮᱭᱟᱜ ᱡᱚᱢᱮᱞᱟᱭ ᱨᱮ ᱥᱮᱞᱮᱫᱚᱜ ᱢᱟᱲᱟᱝ ᱜᱩᱨᱩᱜᱨᱟᱢ ᱨᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱛᱷᱩᱢᱟᱹᱝ ᱫᱟᱲᱮ ᱦᱟᱛᱟᱣ ᱞᱟᱹᱜᱤᱫ ᱠᱚ ᱥᱮᱴᱮᱨ ᱞᱮᱱᱟ᱾ ᱪᱚᱞᱚ ᱮᱱᱠᱷᱟᱱ ᱚᱸᱰᱮᱱᱟᱜ ᱢᱤᱫ ᱵᱟᱨ ᱡᱷᱟᱞᱟᱠ ᱜᱮᱵᱚᱱ ᱧᱮᱞ ᱞᱮᱜᱮ᱾ ᱦᱮᱸ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ ᱵᱚᱭᱦᱟ, ᱡᱚᱦᱟᱨ᱾ ᱜᱚᱢᱠᱮ, ᱟᱹᱵᱤᱱᱟᱜ ᱩᱯᱨᱩᱢ? ᱟᱫᱚ ᱤᱧ ᱫᱚ ᱱᱟᱦᱟᱜ ᱚᱱᱚᱞᱤᱭᱟᱹ ᱵᱚᱭᱦᱟ ᱵᱤᱥᱱᱩ ᱴᱩᱰᱩ ᱠᱟᱹᱱᱟᱹᱧ᱾ ᱟᱹᱛᱩ ᱫᱚ ᱱᱚᱣᱟ ᱵᱷᱚᱸᱡᱽ ᱜᱮ, ᱵᱤᱥᱤ ᱵᱞᱚᱠ, ᱢᱚᱲᱫᱟ ᱥᱩᱨ ᱟᱸᱫᱷᱟᱨ ᱡᱷᱩᱨ᱾ ᱟᱨ ᱨᱮᱸᱜᱮᱡ ᱡᱟᱞᱟ ᱛᱮᱫᱚ ᱨᱟᱹᱩᱨᱠᱮᱞᱟ ᱨᱤᱧ ᱱᱟᱞᱦᱟᱦᱟ᱾ ᱟᱨ ᱱᱚᱣᱟ ᱚᱞᱪᱤᱠᱤ ᱫᱚᱨᱚᱫᱤᱭᱟᱹ ᱦᱚᱸ ᱠᱟᱹᱱᱟᱹᱧ, ᱯᱚᱛᱚᱵ ᱠᱚᱦᱚᱸᱧ ᱪᱷᱟᱯᱟᱭᱟ᱾ ᱟᱫᱚ ᱱᱚᱰᱮ ᱱᱟᱦᱟᱜ ᱚᱱᱚᱞᱤᱭᱟᱹ ᱢᱤᱫᱩᱱ ᱦᱚᱸ ᱢᱮᱱᱟᱜᱼᱟ᱾ ᱜᱚᱢᱠᱮ, ᱪᱮᱫ ᱯᱚᱛᱚᱵ ᱠᱚᱵᱤᱱ ᱪᱷᱟᱯᱟᱭᱟ ᱟᱹᱵᱤᱱ? ᱟᱫᱚ ᱤᱧ ᱫᱚ ᱚᱨᱤᱡᱤᱱᱟᱞᱤ ᱫᱚ ᱮᱦᱚᱵ ᱫᱚ ᱱᱚᱵᱷᱮᱞ ᱤᱧ ᱪᱷᱟᱯᱟ ᱞᱮᱫ ᱛᱟᱦᱮᱸᱫ, ᱡᱟᱦᱟᱸ ᱫᱚ ᱜᱟᱢᱟᱢ ᱵᱚ ᱢᱮᱛᱟᱜ ᱠᱟᱱᱟ᱾ ᱚᱱᱟ ᱛᱟᱭᱚᱢ ᱫᱚ ᱥᱤᱥᱩ ᱥᱟᱶᱦᱮᱫ ᱤᱧ ᱥᱤᱨᱡᱚᱱ ᱞᱮᱫ ᱛᱟᱦᱮᱸ ᱫᱚ᱾ ᱥᱤᱥᱩ ᱥᱟᱶᱦᱮᱫ ᱥᱤᱨᱡᱚᱱ ᱠᱟᱛᱮ ᱫᱚ ᱵᱷᱟᱨᱚᱛ ᱥᱚᱨᱠᱟᱨ ᱦᱚᱸ ᱤᱧ ᱫᱚᱭ ᱥᱤᱨᱯᱷᱟᱹ ᱟᱠᱟᱫ ᱛᱤᱧᱟᱹ᱾ ᱟᱨ ᱚᱱᱠᱟ ᱞᱮᱠᱟᱛᱮ ᱟᱵᱚ ᱥᱟᱶᱦᱮᱫ ᱨᱮᱱᱟᱜ ᱫᱚ ᱡᱚᱛᱚ ᱥᱮᱦᱮᱫ ᱜᱮ ᱤᱧ ᱫᱚ ᱱᱟᱦᱟᱜ ᱤᱧ ᱪᱟᱨᱪᱟ ᱟᱠᱟᱫᱼᱟ᱾ ᱡᱚᱛᱚ ᱥᱮᱦᱮᱫ ᱫᱚ ᱢᱮᱱ ᱞᱮᱠᱷᱟᱱ ᱚᱱᱟ ᱥᱟᱸᱜᱷᱟᱨ ᱥᱟᱶᱦᱮᱫ ᱦᱚᱸ ᱢᱮᱱᱟᱜᱼᱟ, ᱡᱤᱭᱚᱱᱤ ᱦᱚᱸ ᱢᱮᱱᱟᱜᱼᱟ, ᱜᱟᱢᱟᱢ ᱢᱟ ᱢᱮᱱᱟᱜ ᱜᱮᱭᱟ, ᱜᱤᱫᱽᱨᱟᱹ ᱥᱟᱶᱦᱮᱫ ᱢᱮᱱᱟᱜᱼᱟ, ᱟᱨ ᱡᱚᱛᱚ ᱞᱮᱠᱟᱱᱟᱜ ᱜᱮ ᱱᱟᱦᱟᱜ ᱢᱮᱱᱟᱜᱼᱟ᱾ ᱛᱤᱱᱟᱹᱜ ᱚᱱᱠᱟ ᱯᱚᱛᱚᱵ ᱵᱤᱱ ᱚᱞ ᱟᱠᱟᱫᱼᱟ ᱵᱤᱱ? ᱟᱫᱚ ᱤᱧ ᱫᱚ 100 ᱜᱚᱴᱟᱝ ᱯᱚᱛᱚᱵ ᱫᱚ ᱚᱱᱟ 22 ᱰᱤᱥᱮᱢᱵᱚᱨ 2020 ᱨᱮᱜᱮ ᱱᱟᱦᱟᱜ ᱚᱱᱟ ᱫᱚ ᱦᱟᱥᱯᱟᱛᱟᱞ ᱨᱮ ᱩᱰᱷᱟᱹᱣ ᱦᱩᱭ ᱟᱠᱟᱱᱟ᱾ ᱟᱨ ᱚᱱᱠᱟ ᱫᱚ ᱱᱟᱦᱟᱜ ᱛᱮᱦᱮᱧ ᱦᱚᱸ ᱱᱟᱦᱟᱜ ᱵᱚ ᱩᱰᱷᱟᱹᱣᱟ ᱢᱤᱫᱴᱟᱝ ᱯᱚᱛᱚᱵ ᱜᱮ᱾ ᱟᱨ ᱚᱱᱟ ᱫᱚ ᱱᱟᱦᱟᱜ ᱤᱧ ᱧᱩᱛᱩᱢ ᱟᱠᱟᱫᱼᱟ ᱢᱤᱫ ᱦᱟᱥᱯᱟᱛᱟᱞ ᱦᱟᱨᱠᱮᱛ᱾ ᱚᱱᱟ ᱫᱚ 101 ᱟᱱᱟᱜ ᱱᱟᱦᱟᱜ ᱵᱩᱡᱽ ᱠᱟᱱᱟ ᱛᱮᱦᱮᱧ ᱫᱚ᱾ ᱟᱫᱚ ᱜᱚᱢᱠᱮ, ᱱᱚᱣᱟ ᱡᱮ ᱵᱤᱱ ᱚᱞ ᱠᱮᱜᱼᱟ, ᱱᱚᱣᱟ ᱯᱚᱛᱚᱵ ᱯᱩᱛᱷᱤ ᱠᱚ, ᱪᱮᱫ ᱩᱭᱦᱟᱹᱨ ᱠᱟᱛᱮ ᱵᱤᱱ ᱚᱞ ᱠᱮᱜᱼᱟ? ᱟᱫᱚ ᱱᱚᱣᱟ ᱨᱮᱱᱟᱜ ᱢᱩᱲ ᱩᱫᱽᱫᱮᱥ ᱫᱚ ᱦᱩᱭᱩᱜ ᱠᱟᱱᱟ ᱟᱵᱚᱣᱟᱜ ᱥᱟᱶᱦᱮᱫ ᱦᱟᱨᱟ ᱵᱩᱨᱩ ᱞᱟᱦᱟᱱᱛᱤ ᱜᱮ, ᱟᱨ ᱟᱵᱚ ᱡᱟᱹᱛᱤ ᱥᱟᱶᱛᱟ ᱦᱚᱸ ᱮᱴᱟᱜ ᱡᱟᱹᱛᱤ ᱠᱚ ᱥᱟᱞᱟᱜ ᱛᱩᱞᱩᱡ ᱠᱟᱜ ᱞᱟᱹᱜᱤᱫ ᱜᱮ ᱱᱟᱦᱟᱜ ᱩᱭᱦᱟᱹᱨ ᱫᱚᱧ ᱫᱚᱦᱚ ᱟᱠᱟᱫᱼᱟ᱾ ᱵᱟᱸᱫᱤ ᱫᱚᱦᱚ ᱩᱛᱟᱹᱨ ᱦᱩᱭ ᱟᱠᱟᱱᱟ, ᱚᱱᱟ ᱫᱚ ᱱᱟᱦᱟᱜ ᱢᱮᱱ ᱜᱟᱱᱚᱜᱼᱟ᱾ ᱜᱚᱢᱠᱮ, ᱚᱱᱟ ᱯᱚᱛᱚᱵ ᱯᱩᱛᱷᱤ ᱠᱚᱨᱮ ᱪᱮᱫ ᱚᱱᱠᱟᱱᱟᱜ ᱚᱞ ᱟᱠᱟᱱᱟ ᱡᱮ ᱱᱚᱝᱠᱟ ᱥᱮᱪᱮᱫᱚᱜ ᱵᱟᱠᱷᱨᱟ? ᱥᱮᱪᱮᱫᱚᱜ ᱢᱮᱱ ᱞᱮᱠᱷᱟᱱ ᱫᱚ ᱟᱵᱚ ᱠᱚᱜᱮ ᱪᱤᱨᱜᱟᱹᱞ ᱵᱚᱱ ᱞᱟᱹᱜᱤᱫ ᱞᱮᱠᱟ, ᱩᱛᱱᱟᱹᱣ ᱵᱚᱱ ᱞᱟᱹᱜᱤᱫ ᱞᱮᱠᱟ᱾ ᱟᱫᱚ ᱫᱩᱠ ᱫᱚ ᱱᱚᱣᱟ ᱫᱚᱧ ᱵᱩᱡᱷᱟᱹᱣᱟ, ᱟᱵᱚᱨᱮᱱ ᱦᱚᱲ ᱱᱤᱛᱚᱜ ᱫᱚ ᱯᱚᱛᱚᱵ ᱠᱚᱨᱮ ᱠᱷᱚᱱ ᱫᱚᱵᱚ ᱥᱟᱦᱟ ᱟᱠᱟᱱᱟ᱾ ᱚᱱᱟ ᱰᱷᱟᱠᱟ ᱢᱳᱵᱟᱭᱤᱞ ᱵᱚᱱ ᱧᱟᱢ ᱟᱠᱟᱫ, ᱚᱱᱟ ᱨᱮᱜᱮ ᱴᱟᱭᱤᱢ ᱫᱚᱵᱚ ᱯᱟᱥᱮᱜᱼᱟ᱾ ᱟᱨ ᱚᱱᱠᱟ ᱞᱮᱠᱟᱛᱮ ᱦᱟᱛᱟᱝ ᱢᱟᱸᱡᱟᱣ ᱞᱮᱠᱟᱱ ᱡᱤᱱᱤᱥ, ᱡᱟᱦᱟᱸ ᱫᱚ ᱦᱩᱱᱟᱹᱝ ᱯᱚᱛᱚᱵ ᱯᱟᱲᱦᱟᱣ ᱠᱟᱛᱮ ᱜᱮ ᱧᱟᱢᱚᱜᱼᱟ, ᱚᱱᱟ ᱫᱚᱵᱚ ᱫᱮᱭᱟ ᱟᱠᱟᱫᱼᱟ᱾ ᱚᱱᱟ ᱢᱤᱫᱴᱟᱝ ᱫᱩᱠ ᱠᱟᱛᱷᱟ ᱦᱚᱸᱧ ᱥᱚᱫᱚᱨ ᱛᱚᱨᱟ ᱠᱟᱜ ᱠᱟᱱᱟ ᱠᱩᱞᱤ ᱠᱤᱫᱤᱧ ᱠᱷᱟᱱ᱾ ᱟᱹᱰᱤ ᱟᱹᱰᱤ ᱥᱟᱨᱦᱟᱣ ᱜᱚᱢᱠᱮ, ᱢᱟ ᱛᱚᱵᱮ ᱡᱚᱦᱟᱨ᱾ ᱢᱟ ᱡᱚᱦᱟᱨ, ᱡᱚᱦᱟᱨ᱾ ᱦᱚᱞᱟ ᱨᱮᱞᱮ ᱦᱮᱡ ᱰᱮᱨᱟ ᱟᱠᱟᱱᱟ᱾ ᱱᱚᱣᱟ ᱦᱩᱭᱱᱟ ᱟᱵᱚ ᱵᱷᱚᱸᱡᱽ ᱫᱤᱥᱚᱢ, ᱵᱟᱨᱤᱯᱚᱫᱟ ᱵᱞᱚᱠ, ᱚᱱᱟ ᱦᱩᱫᱽᱦᱩᱫᱤ, ᱱᱚᱰᱮ ᱫᱚ ᱱᱟᱦᱟᱜ ᱜᱩᱨᱩ ᱜᱨᱟᱢ ᱟᱵᱚ ᱧᱩᱛᱩᱢ ᱟᱠᱟᱫ ᱠᱚ᱾ ᱟᱫᱚ ᱜᱩᱨᱩ ᱜᱨᱟᱢ ᱫᱚ ᱱᱚᱣᱟ ᱡᱟᱦᱟᱸ 100 ᱥᱮᱨᱢᱟ ᱨᱮ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ 100 ᱥᱮᱨᱢᱟ ᱢᱟᱱᱟᱣ ᱨᱮ, ᱦᱳᱭ, ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱱᱚᱰᱮ ᱱᱟᱦᱟᱜ ᱠᱚ ᱛᱷᱟᱯᱚᱱ ᱟᱠᱟᱫᱮᱭᱟ᱾ ᱟᱫᱚ ᱱᱚᱰᱮ ᱫᱚ ᱡᱟᱦᱟᱸ ᱛᱤᱱᱟᱹᱜ ᱡᱟᱭᱜᱟ ᱠᱚᱵᱚᱱ ᱧᱮᱞᱮᱜᱼᱟ, ᱚᱲᱟᱜ ᱫᱩᱣᱟᱹᱨ ᱠᱚ ᱡᱟᱭᱜᱟ ᱠᱚ ᱱᱚᱰᱮ, ᱢᱟᱱᱮ 3.5 ᱮᱠᱚᱨ ᱡᱟᱭᱜᱟ, ᱚᱱᱟ ᱟᱵᱚ ᱡᱟᱹᱛᱤ ᱞᱟᱹᱜᱤᱫ, ᱟᱵᱚ ᱥᱟᱶᱛᱟ ᱞᱟᱹᱜᱤᱫ, ᱫᱷᱚᱨᱚᱢ ᱞᱟᱹᱜᱤᱫ ᱱᱚᱰᱮ ᱵᱷᱟᱨᱚᱛ ᱡᱟᱠᱟᱛ ᱟᱹᱫᱤᱵᱟᱹᱥᱤ ᱥᱟᱶᱛᱟ ᱥᱮ ᱞᱟᱠᱪᱟᱨ ᱥᱮᱢᱞᱮᱫ ᱱᱟᱣᱟ ᱫᱤᱞᱞᱤ ᱯᱟᱦᱴᱟ ᱠᱷᱚᱱ ᱱᱚᱰᱮ ᱢᱤᱫᱴᱟᱝ ᱠᱚ ᱛᱷᱟᱯᱚᱱ ᱟᱠᱟᱫᱼᱟ᱾ ᱜᱚᱢᱠᱮ, ᱟᱯᱮ ᱫᱚ ᱚᱠᱟ ᱠᱷᱚᱱᱟᱜ ᱯᱮ ᱦᱮᱡ ᱟᱠᱟᱱᱟ? ᱟᱫᱚ ᱟᱞᱮ ᱫᱚ ᱢᱟᱱᱮ ᱵᱟᱞᱮᱥᱚᱨ ᱡᱤᱞᱟᱹ, ᱵᱟᱹᱞᱤᱭᱟᱹᱯᱟᱲ ᱵᱞᱚᱠ, ᱰᱤᱜᱽᱨᱤᱯᱟᱹᱦᱤ ᱵᱨᱟᱧᱪ ᱟᱥᱮᱠᱟ ᱟᱨ ᱠᱚᱢᱞᱟᱢᱚᱛᱤ ᱚᱞ ᱤᱛᱩᱱ ᱟᱥᱲᱟ ᱯᱟᱦᱴᱟ ᱠᱷᱚᱱ ᱦᱮᱡ ᱟᱠᱟᱱᱟ᱾ ᱟᱫᱚ ᱱᱚᱰᱮ ᱱᱟᱦᱟᱜ ᱚᱸᱰᱮ ᱡᱟᱦᱟᱸ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱥᱮᱱᱮᱞᱮᱫ ᱦᱩᱭᱩᱜ ᱠᱟᱱᱟ ᱟᱵᱚ ᱥᱚᱦᱤᱫ ᱥᱢᱨᱩᱛᱤ ᱵᱷᱚᱵᱚᱱ ᱵᱟᱨᱤᱯᱚᱫᱟ ᱨᱮ, ᱟᱫᱚ ᱚᱸᱰᱮ ᱠᱚ ᱱᱮᱣᱛᱟ ᱟᱠᱟᱫ ᱵᱚᱱᱟ᱾ ᱟᱫᱚ ᱚᱱᱟ ᱞᱮᱠᱟᱛᱮ ᱟᱫᱚ ᱱᱚᱰᱮ ᱦᱚᱞᱟ ᱨᱮᱵᱚᱱ ᱦᱮᱡ ᱰᱮᱨᱟ ᱟᱠᱟᱱᱟ᱾ ᱟᱫᱚ ᱱᱚᱰᱮ ᱫᱚ ᱱᱟᱦᱟᱜ ᱟᱨᱚ ᱜᱩᱨᱩ ᱜᱚᱢᱠᱮ ᱴᱷᱮᱱ ᱱᱚᱰᱮ ᱜᱚᱰ ᱡᱚᱦᱟᱨ ᱱᱮᱦᱚᱨ ᱵᱟᱲᱟ ᱠᱟᱛᱮᱫ, ᱥᱚᱭ ᱥᱟᱯᱲᱟᱣ ᱵᱟᱲᱟ ᱠᱟᱛᱮᱫ ᱱᱚᱰᱮ ᱠᱷᱚᱱᱟᱜ ᱟᱫᱚ ᱦᱟᱱᱛᱮ ᱵᱚᱱ ᱨᱮᱞᱟᱜᱼᱟ ᱱᱟᱦᱟᱜ᱾ ᱜᱚᱢᱠᱮ, ᱚᱸᱰᱮ ᱫᱚ ᱪᱮᱫ ᱱᱟᱦᱟᱜ ᱦᱩᱭᱩᱜᱼᱟ ᱚᱸᱰᱮ ᱫᱚ? ᱚᱸᱰᱮ ᱫᱚ ᱚᱱᱮ ᱚᱱᱚᱞᱤᱭᱟᱹ, ᱟᱵᱚ ᱵᱷᱟᱨᱚᱛ ᱡᱟᱠᱟᱛ ᱚᱱᱚᱞᱤᱭᱟᱹ ᱜᱟᱶᱛᱟ, ᱚᱱᱟ ᱩᱲᱤᱥᱥᱟ ᱵᱨᱟᱧᱪ ᱚᱱᱚᱞᱤᱭᱟᱹ ᱜᱟᱶᱛᱟ ᱠᱚᱣᱟᱜ ᱢᱟᱱᱮ ᱥᱮᱱᱮᱞᱮᱫ ᱱᱟᱦᱟᱜ ᱦᱩᱭᱩᱜ ᱠᱟᱱᱟ᱾ ᱜᱚᱢᱠᱮ, ᱪᱮᱫ ᱦᱩᱫᱤᱥ ᱛᱮ ᱱᱩᱱᱟᱹᱜ, ᱢᱟᱱᱮ ᱩᱱᱟᱹᱜ ᱥᱟᱺᱜᱤᱧ ᱠᱷᱚᱱ ᱱᱚᱰᱮ ᱯᱮ ᱦᱮᱡ ᱟᱠᱟᱱᱟ? ᱟᱫᱚ ᱦᱩᱫᱤᱥ ᱫᱚ ᱠᱟᱱᱟ, ᱡᱟᱦᱟᱸ ᱟᱹᱞᱤᱧ ᱨᱮᱱ ᱜᱤᱫᱽᱨᱟᱹ ᱯᱤᱫᱽᱨᱟᱹ ᱚᱸᱰᱮ ᱦᱚᱸᱠᱚ ᱥᱮᱪᱮᱫᱚᱜᱼᱟ ᱟᱨ ᱟᱵᱚ ᱦᱚᱸ ᱚᱸᱰᱮ ᱠᱚ ᱱᱮᱣᱛᱟ ᱟᱠᱟᱫ ᱵᱚᱱᱟ ᱠᱟᱹᱡ ᱴᱤᱢ ᱱᱟᱦᱟᱜ, ᱟᱵᱚᱣᱟᱜ ᱮᱱᱮᱡ ᱥᱮᱨᱮᱧ ᱠᱚ ᱟᱨ ᱥᱟᱶᱛᱮ ᱢᱤᱫᱴᱟᱝ ᱚᱸᱰᱮ ᱢᱤᱫᱩᱱ ᱟᱸᱡᱚᱢ ᱠᱟᱹᱡ ᱠᱚ᱾ ᱛᱤᱱᱟᱹᱜ ᱦᱚᱲ ᱯᱮ ᱦᱮᱡ ᱟᱠᱟᱱᱟ ᱜᱚᱢᱠᱮ? ᱟᱞᱮ ᱦᱮᱡ ᱟᱠᱟᱱᱟᱞᱮ, 35 ᱦᱚᱲ ᱞᱮ ᱦᱮᱡ ᱟᱠᱟᱱᱟ᱾ ᱦᱮᱡ ᱟᱠᱟᱱᱟ, ᱟᱨᱦᱚᱸ ᱱᱟᱦᱟᱜ ᱛᱮᱦᱮᱧ ᱠᱚ ᱥᱮᱴᱮᱨᱚᱜᱼᱟ᱾ ᱱᱤᱛᱚᱜ ᱫᱚ 35 ᱦᱚᱲ ᱱᱟᱦᱟᱜ ᱥᱮᱴᱮᱨ ᱢᱮᱱᱟᱜ ᱞᱮᱭᱟ᱾ ᱟᱹᱰᱤ ᱟᱹᱰᱤ ᱥᱟᱨᱦᱟᱣ ᱜᱚᱢᱠᱮ, ᱢᱟ ᱛᱚᱵᱮ᱾ ᱦᱳᱭ, ᱡᱚᱦᱟᱨ ᱜᱮ᱾ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾